ᱟᱹᱫᱤᱵᱟᱹᱥᱤ ᱥᱳᱥᱟᱞ ᱢᱤᱰᱤᱭᱟ ᱯᱟᱦᱴᱟ ᱠᱷᱚᱱᱟᱜ ᱥᱟᱹᱜᱩᱱ ᱡᱚᱦᱟᱨ᱾ Welcome to Adivasi Social Media. ᱥᱟᱱᱟᱢ ᱠᱚᱜᱮ ᱡᱚᱦᱟᱨ᱾ ᱛᱮᱦᱮᱧ ᱟᱨᱦᱚᱸ ᱟᱹᱫᱤᱵᱟᱹᱥᱤ ᱠᱚᱣᱟᱜ ᱟᱹᱰᱤ ᱢᱟᱨᱟᱝ ᱴᱚᱯᱤᱠᱥ ᱟᱹᱜᱩ ᱠᱟᱛᱮ ᱟᱯᱮ ᱠᱚ ᱥᱟᱢᱟᱝ ᱛᱮᱞᱤᱧ ᱥᱮᱴᱮᱨᱮᱱᱟ᱾ ᱴᱚᱯᱤᱠᱥ ᱫᱚ ᱦᱩᱭᱩᱜ ᱠᱟᱱᱟ ᱦᱚᱲ ᱞᱮᱠᱷᱟ ᱡᱚᱠᱷᱟ ᱨᱮ ᱥᱮ ᱯᱚᱯᱩᱞᱮᱥᱚᱱ ᱥᱮᱱᱥᱟᱥ ᱚᱠᱛᱚ ᱨᱮ ᱟᱵᱚ ᱟᱹᱫᱤᱵᱟᱹᱥᱤ ᱢᱮᱱᱮ ᱠᱷᱮᱨᱣᱟᱲ ᱠᱚᱣᱟᱜ ᱫᱷᱚᱨᱚᱢ ᱠᱚᱞᱚᱢ ᱠᱳᱰ ᱫᱚᱨᱠᱟᱨ᱾ ᱛᱚ ᱟᱞᱟᱜᱽ ᱫᱷᱚᱨᱚᱢ ᱨᱮᱭᱟᱜ ᱠᱚᱞᱚᱢ ᱠᱳᱰ ᱪᱮᱫᱟᱜ ᱫᱚᱨᱠᱟᱨ, ᱪᱮᱫ ᱠᱷᱟᱹᱛᱤᱨ ᱛᱮ ᱫᱚᱨᱠᱟᱨ? ᱛᱚ ᱱᱚᱣᱟ ᱠᱚ ᱰᱤᱴᱮᱞᱥ ᱜᱟᱯᱟᱞᱢᱟᱨᱟᱣ ᱥᱮᱱᱚᱜ ᱞᱟᱦᱟᱨᱮ ᱟᱯᱮ ᱴᱷᱮᱱ ᱢᱤᱫᱴᱟᱝ ᱱᱮᱦᱚᱨ, ᱱᱚᱣᱟ ᱟᱹᱫᱤᱵᱟᱹᱥᱤ social media YouTube channel subscribe ᱟᱨ ᱞᱟᱭᱤᱠᱥ ᱫᱚᱦᱚ ᱫᱚ ᱟᱞᱚᱯᱮ ᱦᱤᱲᱤᱧ ᱛᱟᱵᱚᱱᱟ᱾ ᱥᱟᱵᱥᱠᱨᱟᱭᱤᱵ ᱟᱨ ᱞᱟᱭᱤᱠᱥ ᱫᱚᱦᱚ ᱠᱟᱜ ᱠᱷᱟᱱ ᱱᱚᱝᱠᱟ ᱜᱮ ᱟᱨᱦᱚᱸ ᱟᱹᱫᱤᱵᱟᱹᱥᱤ ᱠᱚᱣᱟᱜ ᱤᱢᱯᱚᱨᱴᱮᱱᱴ ᱴᱚᱯᱤᱠᱥ ᱟᱹᱜᱩ ᱠᱟᱛᱮ ᱟᱹᱰᱤ ᱞᱚᱜᱚᱱ ᱟᱯᱮ ᱠᱚ ᱥᱟᱢᱟᱝ ᱛᱮᱞᱮ ᱥᱮᱴᱮᱨᱚᱜᱼᱟ᱾ ᱛᱚ ᱵᱚᱭᱦᱟ ᱟᱨ ᱢᱤᱥᱤ ᱠᱚ, ᱱᱤᱛᱚᱜ ᱫᱚ ᱰᱤᱴᱮᱞᱥ ᱜᱟᱯᱟᱞᱢᱟᱨᱟᱣ ᱵᱚᱱ ᱥᱮᱱ ᱞᱮᱱ ᱜᱮ᱾ ᱥᱚᱝᱵᱤᱫᱷᱟᱱ ᱨᱮᱭᱟᱜ ᱟᱨᱴᱤᱠᱮᱞ 25 ᱢᱮᱱᱮᱠ 25 ᱱᱚᱢᱵᱚᱨ ᱫᱷᱟᱨᱟ ᱚᱱᱩᱥᱟᱨᱮ ᱟᱵᱚ ᱵᱷᱟᱨᱚᱛ ᱫᱤᱥᱚᱢ ᱨᱮᱱ ᱱᱟᱜᱟᱨᱤᱭᱟᱹ ᱠᱚ ᱯᱷᱨᱤᱰᱚᱢ ᱚᱯᱷ ᱨᱤᱞᱤᱡᱤᱭᱚᱱ ᱢᱮᱱᱮᱠ ᱫᱷᱚᱨᱚᱢ ᱨᱮᱭᱟᱜ ᱥᱟᱫᱷᱤᱱᱚᱛᱟ ᱠᱚ ᱮᱢ ᱟᱠᱟᱫ ᱵᱚᱱᱟ᱾ ᱚᱱᱟ ᱞᱮᱠᱟᱛᱮ ᱟᱵᱚ ᱟᱹᱫᱤᱵᱟᱹᱥᱤ ᱡᱟᱹᱛ ᱠᱚ ᱞᱟᱹᱜᱤᱫ ᱟᱞᱟᱫᱟ ᱫᱷᱚᱨᱚᱢ ᱠᱚᱞᱚᱢ ᱠᱳᱰ ᱛᱟᱦᱮᱱ ᱫᱚᱨᱠᱟᱨ, ᱢᱮᱱᱠᱷᱟᱱ ᱟᱞᱟᱫᱟ ᱫᱷᱚᱨᱚᱢ ᱠᱚᱞᱚᱢ ᱠᱳᱰ ᱟᱵᱚ ᱞᱟᱹᱜᱤᱫ ᱵᱟᱹᱱᱩᱜ ᱟᱱᱟ᱾ ᱵᱷᱟᱨᱚᱛ ᱫᱤᱥᱚᱢ ᱯᱷᱩᱨᱜᱟᱹᱞ ᱞᱟᱦᱟᱨᱮ ᱤᱝᱨᱮᱡᱽ ᱥᱮ ᱵᱨᱤᱴᱤᱥ ᱠᱚᱣᱟᱜ ᱟᱹᱭᱩᱨ ᱛᱮ 1865 ᱥᱟᱞ ᱠᱷᱚᱱᱟᱜ 1872 ᱥᱟᱞ ᱵᱷᱤᱛᱨᱤ ᱨᱮ ᱯᱩᱭᱞᱩ ᱦᱚᱲ ᱞᱮᱠᱷᱟ ᱢᱮᱱᱮᱠ ᱯᱚᱯᱩᱞᱮᱥᱚᱱ ᱥᱮᱱᱥᱟᱥ ᱦᱩᱭ ᱞᱮᱱᱟ᱾ ᱟᱨ ᱩᱱ ᱡᱚᱠᱷᱟ 1871 ᱥᱟᱞ ᱨᱮ ᱟᱵᱚ ᱟᱹᱫᱤᱵᱟᱹᱥᱤ ᱠᱚ ᱞᱟᱹᱜᱤᱫ ᱟᱞᱟᱫᱟ ᱫᱷᱚᱨᱚᱢ ᱠᱚᱞᱚᱢ ᱠᱳᱰ ᱠᱚ ᱫᱚᱦᱚ ᱞᱮᱫᱼᱟ ᱮᱵᱚᱨᱡᱤᱱᱟᱞ ᱢᱮᱱᱛᱮ᱾ 1871 ᱥᱟᱞ ᱛᱟᱭᱚᱢ 1881, 1891, ᱢᱮᱱᱮᱫ ᱯᱨᱚᱛᱤ 10 ᱵᱚᱪᱷᱚᱨ ᱚᱱᱛᱚᱨ ᱚᱱᱛᱚᱨ ᱡᱚᱠᱷᱚᱱ ᱦᱚᱲ ᱞᱮᱠᱷᱟ ᱥᱮ ᱯᱚᱯᱩᱞᱮᱥᱚᱱ ᱥᱮᱱᱥᱟᱥ ᱦᱩᱭ ᱟᱠᱟᱱᱟ, ᱯᱨᱚᱛᱤ ᱥᱮᱱᱥᱟᱥ ᱨᱮᱜᱮ ᱟᱵᱚ ᱟᱹᱫᱤᱵᱟᱹᱥᱤ ᱡᱟᱹᱛ ᱠᱚ ᱞᱟᱹᱜᱤᱫ ᱫᱚ ᱟᱞᱟᱜᱟ ᱟᱞᱟᱜᱽ ᱫᱷᱚᱨᱚᱢ ᱠᱚᱞᱚᱢ ᱠᱳᱰ ᱢᱚᱡᱩᱫ ᱛᱟᱦᱮᱸ ᱠᱟᱱᱟ᱾ ᱢᱮᱱᱠᱷᱟᱱ ᱵᱷᱟᱨᱚᱛ ᱫᱤᱥᱚᱢ ᱯᱷᱩᱨᱜᱟᱹᱞ ᱮᱱ ᱛᱟᱭᱚᱢ ᱡᱚᱠᱷᱚᱱ ᱦᱚᱲ ᱞᱮᱠᱷᱟ ᱥᱮ ᱯᱚᱯᱩᱞᱮᱥᱚᱱ ᱥᱮᱱᱥᱟᱥ 1961 ᱥᱟᱞ ᱨᱮ ᱦᱩᱭᱮᱱᱟ, ᱩᱱ ᱠᱷᱚᱱ ᱜᱮ ᱟᱵᱚ ᱟᱹᱫᱤᱵᱟᱹᱥᱤ ᱠᱚ ᱞᱟᱹᱜᱤᱫ ᱫᱷᱚᱨᱚᱢ ᱨᱮᱭᱟᱜ ᱠᱚᱞᱚᱢ ᱠᱳᱰ ᱫᱚ ᱟᱹᱰᱤ ᱥᱚᱲᱚᱡᱚᱱᱛᱨᱚ ᱠᱟᱛᱮ ᱮᱵᱚᱨᱡᱤᱱᱟᱞ ᱠᱷᱚᱱ ᱥᱤᱰᱩᱞ ᱴᱨᱟᱭᱤᱵᱽ ᱟᱨ ᱥᱤᱰᱩᱞ ᱴᱨᱟᱭᱤᱵᱽ ᱠᱷᱚᱱ ᱟᱫᱟᱨᱥ ᱞᱮᱠᱟᱛᱮ ᱠᱚ ᱠᱚᱱᱵᱷᱟᱨᱴ ᱠᱮᱫᱟ᱾ ᱱᱚᱰᱮ ᱞᱟᱹᱭ ᱛᱚᱨᱟ ᱜᱟᱱᱚᱜᱼᱟ, ᱥᱟᱱᱟᱢ ᱜᱮᱵᱚᱱ ᱵᱟᱰᱟᱭᱟ, ᱟᱵᱚ ᱵᱷᱟᱨᱚᱛ ᱫᱤᱥᱚᱢ ᱛᱟᱞᱟᱨᱮ ᱴᱳᱴᱟᱞ ᱮᱭᱟᱭ ᱜᱚᱴᱟᱝ ᱫᱷᱚᱨᱚᱢ ᱨᱮᱭᱟᱜ ᱠᱚᱞᱚᱢ ᱠᱳᱰ ᱛᱟᱦᱮᱸ ᱠᱟᱱᱟ, ᱡᱮᱢᱚᱱ ᱦᱤᱱᱫᱩ, ᱢᱩᱥᱞᱤᱢ, ᱠᱷᱨᱤᱥᱴᱤᱭᱟᱱ, ᱥᱤᱠᱷ, ᱵᱳᱣᱫᱷᱚ, ᱡᱚᱭᱱᱚ ᱟᱨ ᱟᱫᱟᱨᱥ᱾ ᱚᱱᱟ ᱞᱮᱠᱟ ᱛᱮᱜᱮ ᱟᱵᱚ ᱟᱹᱫᱤᱵᱟᱹᱥᱤ ᱠᱚᱦᱚᱸ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱮᱰᱢᱤᱥᱚᱱ ᱠᱷᱮᱛᱨᱚ ᱨᱮ ᱦᱩᱭᱩᱜ ᱟᱨ ᱵᱟᱝ ᱪᱟᱹᱠᱨᱤ ᱱᱚᱠᱨᱤ ᱠᱷᱮᱛᱨᱚ ᱨᱮ ᱦᱩᱭᱩᱜ, ᱟᱵᱚ ᱟᱹᱫᱤᱵᱟᱹᱥᱤ ᱢᱮᱱᱮᱠ ᱯᱨᱚᱠᱨᱤᱛᱤ ᱯᱩᱡᱟᱨᱤ ᱦᱚᱲ ᱠᱚ ᱞᱟᱹᱜᱤᱫ ᱫᱚ ᱟᱞᱟᱜᱽ ᱫᱷᱚᱨᱚᱢ ᱨᱮᱭᱟᱜ ᱠᱚᱞᱚᱢ ᱠᱳᱰ ᱛᱟᱦᱮᱸ ᱠᱟᱱᱟ ᱟᱫᱟᱨᱥ ᱢᱮᱱᱛᱮ᱾ ᱢᱮᱱᱠᱷᱟᱱ ᱟᱹᱰᱤ ᱦᱟᱦᱟᱲᱟ ᱨᱮᱭᱟᱜ ᱠᱟᱛᱷᱟ, 2011 ᱥᱟᱞ ᱨᱮᱭᱟᱜ ᱯᱚᱯᱩᱞᱮᱥᱚᱱ ᱥᱮᱱᱥᱟᱥ ᱨᱮ ᱧᱮᱞ ᱮᱱᱟ, ᱢᱚᱴᱷᱮ ᱛᱩᱨᱩᱭ ᱜᱚᱴᱟᱝ ᱠᱚᱞᱚᱢ ᱠᱳᱰ ᱜᱮᱠᱚ ᱫᱚᱦᱚ ᱟᱠᱟᱫᱟ ᱟᱨ ᱟᱫᱟᱨᱥ ᱠᱚᱞᱚᱢ ᱠᱳᱰ ᱫᱚᱠᱚ ᱩᱴᱷᱟᱹᱣ ᱜᱤᱰᱤ ᱟᱠᱟᱫᱟ᱾ ᱟᱵᱚ ᱟᱹᱫᱤᱵᱟᱹᱥᱤ ᱠᱚ ᱮᱴᱟᱜ ᱫᱷᱚᱨᱚᱢ ᱥᱟᱞᱟᱜ ᱢᱮᱥᱟ ᱚᱪᱚ ᱵᱚᱱ ᱠᱷᱟᱹᱛᱤᱨ ᱟᱹᱰᱤ ᱢᱟᱨᱟᱝ ᱠᱟᱨᱥᱟᱫᱤ ᱢᱮᱱᱮᱠ ᱟᱵᱚ ᱥᱟᱞᱟᱜ ᱯᱚᱞᱤᱴᱤᱠᱟᱞ ᱜᱮᱢ ᱠᱚ ᱮᱱᱮᱡ ᱠᱟᱱᱟ᱾ ᱤᱛᱛᱮᱯᱷᱟᱠ, ᱟᱹᱰᱤ ᱦᱟᱦᱟᱲᱟ ᱨᱮᱭᱟᱜ ᱠᱟᱛᱷᱟ᱾ ᱱᱚᱣᱟ ᱵᱷᱟᱨᱚᱛ ᱫᱤᱥᱚᱢ ᱨᱤᱱ ᱥᱟᱱᱟᱢ ᱱᱮᱛᱟ, ᱢᱚᱱᱛᱨᱤ, MLA, MP ᱠᱚ ᱟᱹᱰᱤ ᱥᱚᱲᱚᱡᱚᱱᱛᱨᱚ ᱠᱟᱛᱮ ᱟᱵᱚ ᱟᱹᱫᱤᱵᱟᱹᱥᱤ ᱠᱚ ᱫᱷᱚᱨᱚᱢ ᱠᱚᱞᱚᱢ ᱠᱳᱰ ᱠᱷᱚᱱᱟᱜ ᱪᱟᱵᱟ ᱜᱤᱰᱤ ᱞᱟᱹᱜᱤᱫ ᱥᱮ ᱩᱡᱟᱹᱲ ᱜᱤᱰᱤ ᱨᱮᱱᱟᱜ ᱠᱚ ᱠᱩᱨᱩᱢᱩᱴᱩ ᱟᱠᱟᱫᱟ᱾ ᱚᱱᱟᱛᱮ ᱥᱟᱱᱟᱢ ᱠᱷᱮᱛᱨᱚ ᱨᱮᱜᱮ ᱚᱱᱞᱟᱭᱤᱱ ᱯᱷᱚᱨᱢ ᱯᱷᱤᱞᱟᱯ ᱚᱠᱛᱚ ᱠᱚᱨᱮ ᱧᱮᱞᱚᱜᱚᱜ ᱠᱟᱱᱟ, ᱢᱚᱴᱷᱮ ᱛᱩᱨᱩᱭ ᱜᱚᱴᱟᱝ ᱠᱚᱞᱚᱢ ᱠᱳᱰ ᱜᱮᱠᱚ ᱫᱚᱦᱚ ᱟᱠᱟᱫᱟ, ᱡᱮᱢᱚᱱ ᱦᱤᱱᱫᱩ, ᱢᱩᱥᱞᱤᱢ, ᱠᱷᱨᱤᱥᱴᱤᱭᱟᱱ, ᱥᱤᱠᱷ, ᱵᱳᱣᱫᱷᱚ ᱟᱨ ᱡᱚᱭᱱᱚ᱾ ᱟᱨ ᱟᱫᱟᱨᱥ ᱠᱚᱞᱚᱢ ᱠᱳᱰ ᱫᱚ ᱠᱟᱭᱫᱟ ᱠᱟᱛᱮ ᱠᱚ ᱰᱤᱞᱤᱴ ᱜᱤᱰᱤ ᱟᱠᱟᱫᱟ᱾ ᱟᱵᱚ ᱟᱹᱫᱤᱵᱟᱹᱥᱤ ᱠᱚ ᱮᱴᱟᱜ ᱫᱷᱚᱨᱚᱢ ᱨᱮ ᱞᱮᱠᱷᱟ ᱡᱚᱠᱷᱟ ᱵᱚᱱ ᱞᱟᱹᱜᱤᱫ ᱢᱮᱱᱮᱠ ᱵᱷᱟᱨᱚᱛ ᱫᱤᱥᱚᱢ ᱫᱚ ᱢᱤᱫᱴᱟᱝ ᱦᱤᱱᱫᱩ ᱨᱟᱥᱴᱨᱚ ᱠᱚ ᱵᱮᱱᱟᱣᱟ, ᱱᱚᱣᱟ ᱫᱤᱥᱟᱹ ᱠᱟᱛᱮ RSS ᱨᱤᱱᱤᱡ ᱯᱨᱚᱫᱷᱟᱱ ᱢᱳᱦᱚᱱ ᱵᱷᱟᱜᱽᱵᱚᱛ ᱦᱚᱸᱭ ᱢᱮᱱ ᱦᱚᱪᱚ ᱟᱠᱟᱫᱼᱟ, ᱡᱮ ᱡᱚᱛᱚ ᱟᱹᱫᱤᱵᱟᱹᱥᱤ ᱜᱮ ᱦᱤᱱᱫᱩ ᱠᱟᱱᱟ ᱠᱚ, ᱥᱚᱵ ᱟᱹᱫᱤᱵᱟᱹᱥᱤ ᱦᱤᱱᱫᱩ ᱦᱮ᱾ ᱛᱚ ᱱᱤᱛᱚᱜ ᱠᱩᱠᱞᱤ ᱦᱤᱡᱩᱜ ᱠᱟᱱᱟ, ᱥᱟᱹᱨᱤᱜᱮ ᱟᱵᱚ ᱟᱹᱫᱤᱵᱟᱹᱥᱤ ᱠᱤ ᱦᱤᱱᱫᱩ ᱠᱟᱱᱟ ᱵᱚᱱ? ᱵᱟᱝᱟ ᱵᱚᱭᱦᱟ ᱟᱨ ᱢᱤᱥᱤ, ᱛᱤᱥ ᱨᱮᱦᱚᱸ ᱟᱹᱫᱤᱵᱟᱹᱥᱤ ᱫᱚ ᱦᱤᱱᱫᱩ ᱵᱟᱝ ᱠᱚ ᱦᱩᱭ ᱫᱟᱲᱮᱭᱟᱜᱼᱟ᱾ ᱟᱵᱚ ᱟᱹᱫᱤᱵᱟᱹᱥᱤ ᱫᱚ ᱯᱨᱟᱠᱨᱤᱛᱤᱠ ᱯᱩᱡᱟᱨᱤ ᱠᱟᱱᱟ ᱵᱚᱱ᱾ ᱟᱵᱚᱣᱟᱜ ᱨᱚᱦᱚᱱ ᱥᱚᱦᱚᱱ, ᱥᱟᱢᱟᱡᱤᱠ ᱯᱨᱚᱛᱷᱟ, ᱟᱪᱟᱨ ᱵᱮᱵᱷᱟᱨ, ᱨᱤᱛᱤ ᱨᱤᱣᱟᱡᱽ, ᱥᱟᱱᱟᱢᱟᱜ ᱜᱮ ᱦᱤᱱᱫᱩ ᱠᱷᱚᱱᱟᱜ ᱫᱚ ᱟᱞᱟᱜᱽ ᱜᱮᱭᱟ᱾ ᱦᱤᱱᱫᱩ ᱠᱚᱣᱟᱜ ᱡᱮᱢᱚᱱ ᱢᱚᱱᱫᱤᱨ ᱢᱮᱱᱟᱜᱼᱟ, ᱢᱩᱥᱞᱤᱢ ᱠᱚᱣᱟᱜ ᱦᱚᱸ ᱢᱚᱥᱡᱤᱫ ᱢᱮᱱᱟᱜᱼᱟ, ᱠᱷᱨᱤᱥᱴᱤᱭᱟᱱ ᱠᱚᱣᱟᱜ ᱦᱚᱸ ᱪᱟᱨᱪ ᱢᱮᱱᱟᱜᱼᱟ, ᱟᱨ ᱥᱤᱠᱷ ᱠᱚᱣᱟᱜ ᱦᱚᱸ ᱜᱩᱨᱩᱫᱩᱣᱟᱨ ᱢᱮᱱᱟᱜᱼᱟ᱾ ᱚᱱᱠᱟ ᱜᱮ ᱟᱵᱚ ᱟᱹᱫᱤᱵᱟᱹᱥᱤ ᱠᱚᱣᱟᱜ ᱦᱚᱸ ᱵᱚᱸᱜᱟ ᱥᱛᱷᱟᱱ ᱥᱮ ᱡᱟᱦᱮᱨ ᱛᱷᱟᱱ ᱢᱮᱱᱟᱜᱼᱟ᱾ ᱦᱤᱱᱫᱩ ᱫᱷᱚᱨᱚᱢ ᱨᱤᱱ ᱦᱚᱲ ᱫᱚ ᱢᱩᱨᱛᱤ ᱠᱚ ᱯᱩᱡᱟ ᱟᱠᱚᱣᱟ, ᱟᱵᱚ ᱫᱚ ᱢᱩᱨᱛᱤ ᱵᱟᱝ ᱵᱚᱱ ᱯᱩᱡᱟ ᱟᱠᱚᱣᱟ᱾ ᱚᱱᱟᱛᱮ ᱟᱵᱚ ᱟᱹᱫᱤᱵᱟᱹᱥᱤ ᱫᱚ ᱛᱤᱥ ᱦᱚᱸ ᱦᱤᱱᱫᱩ ᱵᱟᱝ ᱵᱚᱱ ᱦᱩᱭ ᱫᱟᱲᱮᱭᱟᱜᱼᱟ᱾ ᱟᱨ ᱢᱳᱦᱚᱱ ᱵᱷᱟᱜᱽᱵᱚᱛ ᱦᱚᱸ ᱡᱚᱵᱚᱨᱫᱚᱥᱛ ᱦᱤᱱᱫᱩ ᱵᱮᱱᱟᱣ ᱨᱮᱱᱟᱜ ᱡᱟᱦᱟᱸ ᱠᱟᱨᱥᱟᱫᱤ ᱪᱟᱹᱞᱩ ᱟᱠᱟᱫ ᱟᱭ, ᱥᱮ ᱜᱟᱹᱦᱤᱨ ᱫᱷᱚᱨᱚᱢ ᱤᱫᱤ ᱠᱟᱛᱮᱱ ᱥᱟᱡᱤᱥᱮ ᱞᱟᱜᱟᱣ ᱟᱠᱟᱫᱼᱟ, ᱚᱱᱟᱛᱮ ᱟᱡ ᱵᱤᱨᱩᱫᱽ ᱨᱮ ᱛᱟᱢᱟᱢ ᱟᱹᱫᱤᱵᱟᱹᱥᱤ ᱠᱚ ᱛᱤᱸᱜᱩ ᱫᱟᱨᱟᱢ ᱫᱤᱥᱟᱹ ᱠᱟᱛᱮᱱ ᱟᱨ ᱟᱹᱫᱤᱵᱟᱹᱥᱤ ᱠᱚᱣᱟᱜ ᱫᱷᱚᱨᱚᱢ ᱨᱮᱭᱟᱜ ᱠᱚᱞᱚᱢ ᱠᱳᱰ ᱧᱟᱢᱚᱜ ᱞᱟᱹᱜᱤᱫ ᱛᱮ ᱵᱷᱟᱨᱚᱛ ᱫᱤᱥᱚᱢ ᱨᱮᱱᱟᱜ ᱥᱟᱱᱟᱢ ᱯᱚᱱᱚᱛ ᱥᱮ ᱥᱴᱮᱴ ᱯᱟᱦᱴᱟ ᱠᱷᱚᱱᱟᱜ ᱪᱟᱞᱟᱣᱮᱱ 18 ᱯᱷᱮᱵᱽᱨᱩᱣᱟᱨᱤ 2020 ᱦᱤᱞᱳᱜ ᱫᱤᱞᱞᱤ ᱨᱮᱭᱟᱜ ᱡᱚᱱᱛᱚᱨ ᱢᱚᱱᱛᱚᱨ ᱥᱟᱢᱟᱝ ᱨᱮ ᱦᱟᱡᱟᱨ ᱦᱟᱡᱟᱨ ᱟᱹᱫᱤᱵᱟᱹᱥᱤ ᱠᱚ ᱮᱠ ᱠᱟᱴᱷᱟ ᱠᱟᱛᱮ ᱢᱤᱫ ᱠᱟᱛᱮ ᱢᱤᱫ ᱢᱟᱨᱟᱝ ᱫᱷᱚᱨᱱᱟ ᱥᱮ ᱰᱮᱯᱩᱴᱮᱥᱚᱱ ᱠᱚ ᱚᱨᱜᱟᱱᱟᱭᱤᱡᱽ ᱞᱮᱫᱼᱟ᱾ ᱚᱱᱟ ᱫᱷᱚᱨᱱᱟ ᱢᱚᱧᱪᱚ ᱠᱷᱚᱱᱟᱜ ᱥᱮ ᱰᱮᱯᱩᱴᱮᱥᱚᱱ ᱯᱟᱦᱴᱟ ᱠᱷᱚᱱᱟᱜ ᱢᱤᱫᱴᱟᱝ ᱜᱮ ᱟᱣᱟᱡᱽ ᱨᱟᱠᱟᱵ ᱞᱮᱱᱟ, ᱱᱚ ᱠᱳᱰ, ᱱᱚ ᱵᱷᱳᱴ᱾ ᱢᱮᱱᱮ ᱫᱷᱚᱨᱚᱢ ᱨᱮᱭᱟᱜ ᱠᱚᱞᱚᱢ ᱠᱳᱰ ᱵᱟᱝ ᱧᱟᱢᱚᱜ ᱠᱷᱟᱱ, ᱵᱟᱝ ᱦᱩᱭᱩᱜ ᱠᱷᱟᱱ ᱵᱷᱳᱴ ᱵᱚᱭᱠᱚᱴ ᱦᱩᱭᱩᱜᱼᱟ᱾ ᱡᱩᱫᱤ ᱥᱚᱨᱠᱟᱨ 2021 ᱥᱟᱞ ᱨᱮᱭᱟᱜ ᱯᱚᱯᱩᱞᱮᱥᱚᱱ ᱥᱮᱱᱥᱟᱥ ᱨᱮ ᱟᱹᱫᱤᱵᱟᱹᱥᱤ ᱠᱚᱣᱟᱜ ᱟᱞᱟᱜᱽ ᱫᱷᱚᱨᱚᱢ ᱠᱚᱞᱚᱢ ᱠᱳᱰ ᱵᱟᱝ ᱠᱚ ᱮᱢᱚᱜᱼᱟ, ᱮᱱᱠᱷᱟᱱ ᱟᱹᱫᱤᱵᱟᱹᱥᱤ ᱠᱚ ᱢᱤᱫ ᱠᱟᱛᱮ, ᱡᱩᱢᱤᱫ ᱠᱟᱛᱮ ᱵᱷᱟᱨᱚᱛ ᱫᱤᱥᱚᱢ ᱠᱚ ᱥᱛᱚᱵᱫᱷᱚ ᱚᱪᱚᱭᱟ, ᱚᱪᱚᱞ ᱚᱪᱚᱭᱟ ᱢᱮᱱᱛᱮ ᱜᱚᱴᱟ ᱵᱩᱴᱟᱹ ᱥᱮ ᱨᱤᱡᱚᱞᱩᱥᱚᱱ ᱠᱚ ᱦᱟᱛᱟᱣ ᱟᱠᱟᱫᱼᱟ᱾ ᱱᱚᱰᱮ ᱟᱨᱦᱚᱸ ᱞᱟᱹᱭ ᱛᱚᱨᱟ ᱜᱟᱱᱚᱜᱼᱟ, 2011 ᱥᱟᱞ ᱨᱮᱭᱟᱜ ᱯᱚᱯᱩᱞᱮᱥᱚᱱ ᱥᱮᱱᱥᱟᱥ ᱨᱮᱭᱟᱜ ᱨᱤᱯᱳᱨᱴ ᱞᱮᱠᱟᱛᱮ ᱵᱟᱰᱟᱭ ᱧᱟᱢ ᱟᱠᱟᱱᱟ ᱡᱮ ᱟᱹᱫᱤᱵᱟᱹᱥᱤ ᱠᱚ ᱴᱳᱴᱟᱞ ᱡᱚᱱᱚᱥᱚᱝᱠᱷᱟ ᱨᱮᱱᱟᱜ 12 ᱠᱳᱴᱤ ᱞᱮᱠᱟ ᱢᱮᱱᱟᱜ ᱵᱚᱱᱟ, ᱢᱮᱱᱮᱠ 9.9% of the country's population. ᱡᱩᱫᱤ ᱟᱨᱦᱚᱸ ᱧᱮᱞᱟᱵᱚᱱ, ᱟᱵᱚ ᱠᱷᱚᱱᱟᱜ ᱟᱹᱰᱤ ᱟᱹᱰᱤ ᱠᱚᱢ ᱥᱚᱝᱠᱷᱚᱠ ᱨᱤᱱ ᱦᱚᱲ ᱠᱚᱣᱟᱜ ᱫᱷᱚᱨᱚᱢ ᱥᱤᱠᱨᱤᱛᱤ ᱠᱚ ᱮᱢ ᱟᱠᱟᱣᱟᱫ ᱠᱚᱣᱟ, ᱫᱷᱚᱨᱚᱢ ᱨᱮᱭᱟᱜ ᱢᱟᱱᱱᱚᱛᱟ ᱠᱚ ᱮᱢ ᱟᱠᱟᱣᱟᱫ ᱠᱚᱣᱟ᱾ ᱡᱮᱢᱚᱱ ᱥᱤᱠᱷ ᱫᱷᱚᱨᱚᱢ ᱨᱤᱱ ᱦᱚᱲ ᱴᱳᱴᱟᱞ ᱯᱚᱯᱩᱞᱮᱥᱚᱱ ᱨᱮᱱᱟᱜ ᱢᱚᱴᱷᱮ 1.72% ᱦᱚᱲ ᱵᱷᱟᱨᱚᱛ ᱫᱤᱥᱚᱢ ᱨᱮ ᱢᱮᱱᱟᱜ ᱠᱚᱣᱟ᱾ ᱚᱱᱠᱟᱜᱮ 2011 ᱥᱟᱞ ᱨᱮᱭᱟᱜ ᱯᱚᱯᱩᱞᱮᱥᱚᱱ ᱥᱮᱱᱥᱟᱥ ᱞᱮᱠᱟᱛᱮ ᱵᱟᱰᱟᱭ ᱟᱠᱟᱱᱟ ᱡᱮ ᱵᱳᱣᱫᱷᱚ ᱫᱷᱚᱨᱚᱢ ᱨᱤᱱ ᱦᱚᱲ ᱦᱚᱸ ᱢᱚᱴᱷᱮ 1.05% ᱦᱚᱲ ᱢᱮᱱᱟᱜ ᱠᱚᱣᱟ᱾ ᱚᱱᱠᱟᱜᱮ ᱡᱚᱭᱱᱚ ᱫᱷᱚᱨᱚᱢ ᱨᱤᱱ ᱦᱚᱲ ᱦᱚᱸ ᱟᱹᱰᱤ ᱠᱚᱢ ᱢᱮᱱᱟᱜ ᱠᱚᱣᱟ᱾ ᱟᱨ ᱡᱚᱭᱱᱚ ᱫᱷᱚᱨᱚᱢ ᱨᱤᱱ ᱦᱚᱲ ᱫᱚ ᱴᱳᱴᱟᱞ ᱯᱚᱯᱩᱞᱮᱥᱚᱱ ᱨᱮᱭᱟᱜ ᱢᱚᱴᱷᱮ 0.36% ᱦᱚᱲ ᱢᱮᱱᱟᱜ ᱠᱚᱣᱟ᱾ ᱟᱵᱚ ᱠᱷᱚᱱᱟᱜ ᱱᱩᱱᱟᱹᱝ ᱱᱩᱱᱟᱹᱝ ᱠᱚᱢ ᱥᱚᱝᱠᱷᱚᱠ ᱦᱚᱲ ᱛᱟᱦᱮᱱ ᱛᱩᱞᱩᱡ ᱨᱮᱦᱚᱸ, ᱮᱴᱟᱜ ᱡᱟᱹᱛᱤ ᱥᱮ ᱫᱷᱚᱨᱚᱢ ᱨᱤᱱ ᱦᱚᱲ ᱠᱷᱟᱱ ᱫᱚ ᱫᱷᱚᱨᱚᱢ ᱨᱮᱭᱟᱜ ᱠᱚᱞᱚᱢ ᱠᱳᱰ ᱠᱚ ᱮᱢ ᱟᱠᱟᱣᱟᱫ ᱠᱚᱣᱟ, ᱢᱮᱱᱠᱷᱟᱱ ᱟᱵᱚ ᱟᱹᱫᱤᱵᱟᱹᱥᱤ ᱫᱚ ᱩᱱᱟᱹᱝ ᱩᱱᱟᱹᱝ ᱰᱷᱮᱨ ᱢᱮᱱᱟᱜ ᱵᱚᱱ ᱨᱮᱦᱚᱸ, ᱟᱞᱟᱜᱽ ᱫᱷᱚᱨᱚᱢ ᱨᱮᱭᱟᱜ ᱠᱚᱞᱚᱢ ᱠᱳᱰ ᱥᱮ ᱢᱟᱱᱱᱚᱛᱟ ᱜᱮ ᱵᱟᱝ ᱠᱚ ᱮᱢ ᱟᱠᱟᱣᱟᱫ ᱵᱚᱱᱟ᱾ ᱛᱚ ᱵᱚᱭᱦᱟ ᱟᱨ ᱢᱤᱥᱤ ᱠᱚ, ᱟᱵᱚ ᱦᱚᱸ ᱮᱴᱟᱜ ᱫᱷᱚᱨᱚᱢ ᱨᱤᱱ ᱦᱚᱲ ᱠᱚ ᱞᱮᱠᱟ ᱨᱤᱞᱤᱡᱤᱭᱟᱥ ᱥᱴᱟᱴᱟᱥ ᱵᱚᱱ ᱧᱟᱢ ᱢᱟ, ᱟᱞᱟᱫᱟ ᱫᱷᱚᱨᱚᱢ ᱨᱮᱭᱟᱜ ᱠᱚᱞᱚᱢ ᱠᱳᱰ ᱵᱚᱱ ᱧᱟᱢ ᱢᱟ᱾ ᱱᱚᱣᱟ ᱠᱷᱟᱹᱛᱤᱨ ᱟᱵᱚ ᱥᱟᱱᱟᱢ ᱟᱹᱫᱤᱵᱟᱹᱥᱤ ᱠᱚ ᱪᱮᱦᱜᱟ ᱦᱩᱭᱩᱜ ᱛᱟᱵᱚᱱᱟ, ᱢᱤᱫᱩᱜ ᱦᱩᱭᱩᱜ ᱛᱟᱵᱚᱱᱟ, ᱡᱩᱢᱤᱫᱚᱜ ᱦᱩᱭᱩᱜ ᱛᱟᱵᱚᱱᱟ ᱟᱨ ᱥᱟᱱᱟᱢ ᱠᱚ ᱢᱮᱥᱟ ᱠᱟᱛᱮᱱ ᱫᱷᱚᱨᱚᱢ ᱨᱮᱭᱟᱜ ᱠᱚᱞᱚᱢ ᱠᱳᱰ ᱞᱟᱹᱜᱤᱫ ᱞᱟᱹᱲᱦᱟᱹᱭ ᱦᱩᱭᱩᱜ ᱛᱟᱵᱚᱱᱟ᱾ ᱛᱚᱵᱮᱭᱮᱱᱟᱝ ᱟᱞᱟᱜᱽ ᱫᱷᱚᱨᱚᱢ ᱠᱚᱞᱚᱢ ᱠᱳᱰ ᱵᱚᱱ ᱧᱟᱢ ᱫᱟᱲᱮᱭᱟᱜᱼᱟ ᱥᱮ ᱢᱟᱱᱱᱚᱛᱟ ᱠᱚ ᱮᱢᱟᱵᱚᱱᱟ᱾ ᱫᱷᱟᱹᱨᱛᱤ ᱯᱩᱨᱤ ᱨᱮ ᱧᱮᱞ ᱮᱫᱟ ᱵᱚᱱ, ᱥᱟᱱᱟᱢ ᱡᱟᱹᱛᱤ ᱨᱤᱱ ᱦᱚᱲ ᱠᱚᱜᱮ ᱟᱠᱚᱣᱟᱜ ᱱᱤᱡᱚ ᱱᱤᱡᱚᱨᱟᱜ ᱫᱷᱚᱨᱚᱢ ᱛᱟᱞᱟ ᱛᱮᱜᱮ ᱡᱩᱢᱤᱫ ᱠᱟᱛᱮ ᱟᱹᱰᱤ ᱠᱚ ᱞᱟᱦᱟ ᱟᱠᱟᱱᱟ ᱥᱮ ᱞᱟᱯᱷᱟᱝ ᱥᱮᱫ ᱠᱚ ᱴᱩᱰᱟᱹᱝ ᱨᱟᱠᱟᱵ ᱟᱠᱟᱱᱟ᱾ ᱚᱱᱟ ᱛᱮᱜᱮ ᱡᱟᱨᱢᱟᱱᱤ ᱨᱤᱱᱤᱡ ᱢᱤᱫ ᱢᱟᱨᱟᱝ ᱥᱟᱭᱮᱱᱴᱤᱥᱴ, ᱢᱮᱱᱮᱠ ᱵᱳᱭᱜᱟᱱᱤᱠ ᱥᱮ ᱥᱟᱬᱮᱥᱤᱭᱟᱹ ᱟᱞᱵᱟᱨᱴ ᱟᱭᱤᱱᱥᱴᱟᱭᱤᱱ ᱵᱤᱝᱥᱚ ᱥᱚᱛᱟᱵᱫᱤ ᱨᱮ ᱢᱮᱱ ᱟᱠᱟᱫ ᱟᱭ ᱡᱮ science is lame without religion and religion is blind without science᱾ ᱢᱮᱱᱮᱠ ᱫᱷᱚᱨᱚᱢ ᱵᱮᱜᱚᱨ ᱵᱤᱜᱽᱜᱟᱱ ᱥᱮ ᱥᱟᱬᱮᱥ ᱦᱚᱸᱭ ᱞᱮᱰᱷᱟ ᱩᱛᱟᱹᱨᱚᱜᱼᱟ ᱥᱮ ᱪᱷᱚᱴᱟ ᱩᱛᱟᱹᱨᱚᱜᱼᱟ᱾ ᱚᱱᱠᱟᱜᱮ ᱵᱤᱜᱽᱜᱟᱱ ᱥᱮ ᱥᱟᱬᱮᱥ ᱵᱮᱜᱚᱨ ᱫᱷᱚᱨᱚᱢ ᱦᱚᱸᱭ ᱠᱟᱬᱟ ᱩᱛᱟᱹᱨᱚᱜᱼᱟ, ᱧᱩᱛᱟᱹᱛ ᱜᱮ ᱧᱮᱞᱟᱭ᱾ ᱚᱱᱟᱛᱮ ᱫᱷᱩᱲᱤ ᱫᱷᱟᱹᱨᱛᱤ ᱨᱮ ᱢᱟᱹᱱᱢᱤ ᱵᱟᱧᱪᱟᱣ ᱞᱟᱹᱜᱤᱫ ᱠᱷᱟᱱ ᱫᱷᱚᱨᱚᱢ ᱨᱮᱭᱟᱜ ᱢᱟᱱᱱᱚᱛᱟ ᱧᱟᱢ ᱫᱚ ᱟᱹᱰᱤ ᱞᱟᱹᱠᱛᱤ ᱢᱮᱱᱟᱜᱼᱟ᱾ ᱟᱨ ᱟᱵᱚ ᱟᱹᱫᱤᱵᱟᱹᱥᱤ ᱠᱚ ᱞᱟᱹᱜᱤᱫ ᱦᱚᱸ ᱟᱞᱟᱜᱽ ᱫᱷᱚᱨᱚᱢ ᱠᱚᱞᱚᱢ ᱠᱳᱰ ᱦᱩᱭᱩᱜ ᱢᱟ᱾ ᱟᱨ 2021 ᱥᱟᱞ ᱨᱮᱱᱟᱜ ᱯᱚᱯᱩᱞᱮᱥᱚᱱ ᱥᱮᱱᱥᱟᱥ ᱨᱮ ᱟᱵᱚ ᱟᱹᱫᱤᱵᱟᱹᱥᱤ ᱠᱚ ᱞᱟᱹᱜᱤᱫ ᱟᱞᱟᱜᱽ ᱫᱷᱚᱨᱚᱢ ᱠᱚᱞᱚᱢ ᱠᱳᱰ ᱠᱚ ᱮᱢᱟᱵᱚᱱ ᱢᱟ᱾ ᱱᱚᱣᱟ ᱜᱮ ᱥᱟᱱᱟᱢ ᱴᱚᱴᱷᱟ ᱠᱷᱚᱱᱟᱜ ᱟᱣᱟᱡᱽ ᱵᱚᱱ ᱨᱟᱠᱟᱵ ᱢᱟ᱾ ᱟᱨ ᱟᱹᱫᱤᱵᱟᱹᱥᱤ ᱥᱳᱥᱟᱞ ᱢᱤᱰᱤᱭᱟ ᱤᱭᱩᱴᱤᱭᱩᱵᱽ ᱪᱮᱱᱮᱞ ᱯᱟᱦᱴᱟ ᱠᱷᱚᱱᱟᱜ ᱦᱚᱸ ᱛᱟᱢᱟᱢ ᱟᱹᱫᱤᱵᱟᱹᱥᱤ ᱵᱚᱭᱦᱟ ᱟᱨ ᱢᱤᱥᱤ ᱠᱚ ᱴᱷᱮᱱ ᱟᱨᱫᱟᱥ ᱟᱨ ᱱᱮᱦᱚᱨ ᱞᱮ ᱫᱚᱦᱚ ᱠᱮᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾